ᱴᱟᱢᱟᱠ ᱛᱩᱢᱫᱟᱜ ᱛᱮᱫᱚ ᱚᱠᱟ ᱮᱱᱮᱡ ᱥᱮᱨᱮᱧ ᱦᱩᱭᱩᱜᱼᱟ? ᱚᱯᱥᱮᱱ ᱮ ᱨᱮ ᱢᱮᱱᱟᱜᱼᱟ ᱞᱟᱜᱽᱬᱮ, ᱵᱤ ᱨᱮ ᱢᱮᱱᱟᱜᱼᱟ ᱠᱟᱨᱟᱢ, ᱥᱤ ᱨᱮ ᱢᱮᱱᱟᱜᱼᱟ ᱫᱟᱸᱥᱟᱭ, ᱰᱤ ᱨᱮ ᱢᱮᱱᱟᱜᱼᱟ ᱮ ᱟᱨ ᱵᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱮ ᱟᱨ ᱵᱤ, ᱞᱟᱜᱽᱬᱮ ᱟᱨ ᱠᱟᱨᱟᱢ᱾ 2 ᱱᱚᱢᱵᱚᱨ, ᱯᱮ ᱫᱤᱱ ᱫᱚ ᱚᱠᱟ ᱯᱚᱨᱚᱵᱽ ᱵᱚᱱ ᱢᱟᱱᱟᱣᱟ? ᱚᱯᱥᱮᱱ ᱮ ᱨᱮ ᱢᱮᱱᱟᱜᱼᱟ ᱢᱟᱜᱽ ᱵᱚᱸᱜᱟ, ᱵᱤ ᱨᱮ ᱢᱮᱱᱟᱜᱼᱟ ᱮᱨᱚᱜ ᱵᱚᱸᱜᱟ, ᱥᱤ ᱨᱮ ᱢᱮᱱᱟᱜᱼᱟ ᱵᱟᱦᱟ ᱵᱚᱸᱜᱟ, ᱰᱤ ᱨᱮ ᱢᱮᱱᱟᱜᱼᱟ ᱦᱟᱹᱨᱭᱟᱹᱲ ᱵᱚᱸᱜᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱵᱟᱦᱟ ᱵᱚᱸᱜᱟ᱾ 3 ᱱᱚᱢᱵᱚᱨ, ᱨᱟᱹᱲ ᱵᱟᱦᱟᱣ ᱫᱚ ᱪᱮᱫ ᱠᱚ ᱢᱮᱛᱟᱜᱼᱟ? ᱚᱯᱥᱮᱱ ᱮ ᱨᱮ ᱢᱮᱱᱟᱜᱼᱟ ᱥᱮᱨᱮᱧ, ᱵᱤ ᱨᱮ ᱢᱮᱱᱟᱜᱼᱟ ᱠᱚᱵᱤᱛᱟ, ᱥᱤ ᱨᱮ ᱢᱮᱱᱟᱜᱼᱟ ᱚᱱᱚᱞ, ᱰᱤ ᱨᱮ ᱢᱮᱱᱟᱜᱼᱟ ᱜᱟᱢᱟᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱥᱮᱨᱮᱧ᱾ 4 ᱱᱚᱢᱵᱚᱨ, ᱠᱚᱞᱟᱢ ᱨᱮᱭᱟᱜ ᱩᱞᱴᱟᱹ ᱥᱟᱵᱟᱫ ᱫᱚ ᱪᱮᱫ ᱠᱟᱱᱟ? ᱚᱯᱥᱮᱱ ᱮ ᱨᱮ ᱢᱮᱱᱟᱜᱼᱟ ᱛᱟᱨᱮᱱ, ᱵᱤ ᱨᱮ ᱢᱮᱱᱟᱜᱼᱟ ᱫᱮᱭᱟ, ᱥᱤ ᱨᱮ ᱢᱮᱱᱟᱜᱼᱟ ᱢᱮᱫ, ᱰᱤ ᱨᱮ ᱢᱮᱱᱟᱜᱼᱟ ᱠᱚᱞᱟᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱫᱮᱭᱟ᱾ 5 ᱱᱚᱢᱵᱚᱨ, ᱧᱩᱛ ᱨᱮᱭᱟᱜ ᱩᱞᱴᱟᱹ ᱥᱟᱵᱟᱫ ᱫᱚ ᱪᱮᱫ ᱠᱟᱱᱟ? ᱚᱯᱥᱮᱱ ᱮ ᱨᱮ ᱢᱮᱱᱟᱜᱼᱟ ᱢᱟᱨᱥᱟᱞ, ᱵᱤ ᱨᱮ ᱢᱮᱱᱟᱜᱼᱟ ᱧᱤᱫᱟᱹ, ᱥᱤ ᱨᱮ ᱢᱮᱱᱟᱜᱼᱟ ᱠᱩᱣᱲᱩᱝ, ᱰᱤ ᱨᱮ ᱢᱮᱱᱟᱜᱼᱟ ᱧᱩᱦᱩᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱢᱟᱨᱥᱟᱞ᱾ 6 ᱱᱚᱢᱵᱚᱨ, ᱢᱟᱜᱽ ᱫᱚ ᱚᱠᱟ ᱨᱮᱠᱚ ᱵᱚᱸᱜᱟᱭᱟ? ᱚᱯᱥᱮᱱ ᱮ ᱨᱮ ᱢᱮᱱᱟᱜᱼᱟ ᱡᱟᱦᱮᱨ ᱛᱷᱟᱱ ᱨᱮ, ᱵᱤ ᱨᱮ ᱢᱮᱱᱟᱜᱼᱟ ᱴᱟᱺᱰᱤ ᱨᱮ, ᱥᱤ ᱨᱮ ᱢᱮᱱᱟᱜᱼᱟ ᱜᱚᱲᱟ ᱨᱮ, ᱰᱤ ᱨᱮ ᱢᱮᱱᱟᱜᱼᱟ ᱠᱩᱞᱦᱤ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱴᱟᱺᱰᱤ ᱨᱮ᱾ 7 ᱱᱚᱢᱵᱚᱨ, ᱢᱟᱜᱽ ᱨᱮᱫᱚ ᱪᱮᱫ ᱠᱚ ᱮᱱᱮᱡᱼᱟ? ᱚᱯᱥᱮᱱ ᱮ ᱨᱮ ᱢᱮᱱᱟᱜᱼᱟ ᱫᱚᱝ, ᱵᱤ ᱨᱮ ᱢᱮᱱᱟᱜᱼᱟ ᱞᱟᱜᱽᱬᱮ, ᱥᱤ ᱨᱮ ᱢᱮᱱᱟᱜᱼᱟ ᱨᱤᱸᱡᱷᱟᱹ, ᱰᱤ ᱨᱮ ᱢᱮᱱᱟᱜᱼᱟ ᱰᱟᱦᱟᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱰᱟᱦᱟᱨ᱾ 8 ᱱᱚᱢᱵᱚᱨ, ᱦᱚᱲ ᱠᱚᱣᱟᱜ ᱵᱚᱪᱷᱚᱨ ᱨᱮᱭᱟᱜ ᱮᱛᱚᱦᱚᱵ ᱪᱟᱸᱫᱚ ᱫᱚ ᱚᱠᱟ ᱠᱟᱱᱟ? ᱚᱯᱥᱮᱱ ᱮ ᱨᱮ ᱢᱮᱱᱟᱜᱼᱟ ᱢᱟᱜᱽ ᱵᱚᱸᱜᱟ, ᱵᱤ ᱨᱮ ᱢᱮᱱᱟᱜᱼᱟ ᱪᱟᱹᱛ ᱵᱚᱸᱜᱟ, ᱥᱤ ᱨᱮ ᱢᱮᱱᱟᱜᱼᱟ ᱟᱥᱟᱲ ᱵᱚᱸᱜᱟ, ᱰᱤ ᱨᱮ ᱢᱮᱱᱟᱜᱼᱟ ᱯᱷᱟᱹᱜᱩᱱ ᱵᱚᱸᱜᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱢᱟᱜᱽ ᱵᱚᱸᱜᱟ᱾ 9 ᱱᱚᱢᱵᱚᱨ, ᱚᱠᱟ ᱪᱟᱸᱫᱚ ᱨᱮ ᱵᱟᱦᱟ ᱵᱚᱸᱜᱟ ᱦᱩᱭᱩᱜᱼᱟ? ᱚᱯᱥᱮᱱ ᱮ ᱨᱮ ᱢᱮᱱᱟᱜᱼᱟ ᱫᱟᱸᱥᱟᱭ ᱵᱚᱸᱜᱟ, ᱵᱤ ᱨᱮ ᱢᱮᱱᱟᱜᱼᱟ ᱟᱥᱟᱲ ᱵᱚᱸᱜᱟ, ᱥᱤ ᱨᱮ ᱢᱮᱱᱟᱜᱼᱟ ᱯᱷᱟᱹᱜᱩᱱ ᱵᱚᱸᱜᱟ, ᱰᱤ ᱨᱮ ᱢᱮᱱᱟᱜᱼᱟ ᱡᱷᱮᱸᱴ ᱵᱚᱸᱜᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱯᱷᱟᱹᱜᱩᱱ ᱵᱚᱸᱜᱟ᱾ 10 ᱱᱚᱢᱵᱚᱨ, ᱚᱠᱟ ᱪᱟᱸᱫᱚ ᱨᱮ ᱥᱚᱦᱨᱟᱭ ᱯᱚᱨᱚᱵᱽ ᱦᱩᱭᱩᱜᱼᱟ? ᱚᱯᱥᱮᱱ ᱮ ᱨᱮ ᱢᱮᱱᱟᱜᱼᱟ ᱫᱟᱸᱥᱟᱭ ᱵᱚᱸᱜᱟ, ᱵᱤ ᱨᱮ ᱢᱮᱱᱟᱜᱼᱟ ᱯᱩᱥ ᱵᱚᱸᱜᱟ, ᱥᱤ ᱨᱮ ᱢᱮᱱᱟᱜᱼᱟ ᱯᱟᱛᱟ ᱵᱚᱸᱜᱟ, ᱰᱤ ᱨᱮ ᱢᱮᱱᱟᱜᱼᱟ ᱮ ᱟᱨ ᱵᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱮ ᱟᱨ ᱵᱤ, ᱫᱟᱸᱥᱟᱭ ᱵᱚᱸᱜᱟ ᱟᱨ ᱯᱩᱥ ᱵᱚᱸᱜᱟ ᱨᱮ᱾